ᱟᱨ ᱡᱟᱦᱟᱸ ᱱᱟᱦᱟᱜ ᱠᱟᱹᱢᱤ ᱦᱚᱨᱟ ᱛᱮᱦᱮᱧ ᱱᱚᱣᱟ ᱫᱚ ᱢᱩᱪᱟᱹᱫ ᱫᱤᱱ ᱠᱟᱱ ᱛᱟᱠᱚᱣᱟ ᱱᱟᱦᱟᱜ ᱱᱚᱰᱮ᱾ ᱟᱨ ᱟᱭᱢᱟ ᱜᱟᱱ ᱦᱚᱲ ᱵᱚᱱ ᱧᱮᱞᱮᱫ ᱠᱚᱣᱟ, ᱡᱟᱦᱟᱸ ᱱᱟᱦᱟᱜ ᱱᱚᱣᱟ ᱫᱚ ᱱᱟᱣᱟᱰᱤ ᱠᱟᱱᱟ, ᱡᱟᱦᱟᱸ ᱫᱚ ᱡᱟᱢᱟ ᱯᱨᱚᱠᱷᱚᱸᱰ ᱨᱮᱭᱟᱜ, ᱚᱠᱟ ᱫᱚ ᱫᱩᱢᱠᱟ ᱡᱮᱞᱟ ᱨᱮᱵᱚᱱ ᱥᱚᱦᱚᱨ ᱥᱮᱴᱮᱨ ᱠᱟᱱᱟ, ᱡᱟᱦᱟᱸ ᱫᱚ ᱥᱟᱱᱛᱟᱲ ᱯᱟᱨᱜᱟᱱᱟ ᱨᱮ᱾ ᱟᱨ ᱪᱮᱫ ᱪᱮᱫ ᱠᱚ ᱠᱟᱹᱢᱤ ᱦᱚᱨᱟ ᱱᱚᱰᱮ ᱛᱟᱦᱮᱸ ᱞᱮᱱᱟ ᱱᱟᱦᱟᱜ, ᱱᱤᱛᱚᱜ ᱥᱟᱱᱟᱢ ᱦᱚᱲ ᱠᱚ ᱡᱟᱣᱨᱟᱜ ᱠᱟᱱ ᱛᱟᱵᱚᱱᱟ᱾ ᱟᱨ ᱱᱚᱰᱮ ᱥᱟᱱᱟᱢ ᱞᱮᱠᱟᱱ ᱦᱚᱲ ᱥᱟᱶ ᱱᱟᱦᱟᱜ ᱧᱟᱯᱟᱢ ᱦᱚᱪᱚ ᱵᱚᱱᱟ, ᱟᱨ ᱩᱱᱠᱩ ᱥᱟᱶ ᱦᱚᱸ ᱠᱟᱹᱴᱤᱡ ᱵᱚᱱ ᱜᱟᱞᱢᱟᱨᱟᱣᱟ ᱱᱟᱦᱟᱜ᱾ ᱟᱨ ᱡᱚᱛᱚ ᱦᱚᱲ ᱵᱷᱤᱰᱤᱭᱳ ᱨᱮ ᱞᱟᱜᱮ ᱯᱮ ᱛᱟᱦᱮᱱᱟ᱾ ᱟᱨ ᱡᱟᱦᱟᱸ ᱫᱚ ᱱᱟᱦᱟᱜ ᱵᱚᱱ ᱥᱚᱦᱚᱨ ᱥᱮᱴᱮᱨ ᱟᱠᱟᱱ, ᱛᱮᱦᱮᱧ ᱫᱚ ᱱᱟᱦᱟᱜ ᱡᱟᱦᱟᱸ ᱡᱟᱢᱟ ᱱᱟᱣᱟᱰᱤ, ᱟᱨ ᱚᱸᱰᱮ ᱜᱮᱵᱚᱱ ᱥᱚᱦᱚᱨ ᱥᱮᱴᱮᱨ ᱟᱠᱟᱱᱟ᱾ ᱟᱨ ᱡᱟᱦᱟᱸ ᱫᱚ ᱱᱟᱦᱟᱜ ᱱᱚᱜᱼᱚᱭ ᱵᱚᱱ ᱧᱮᱞᱮᱫ ᱠᱟᱱᱟ ᱪᱚᱴ ᱨᱮ, ᱡᱟᱦᱟᱸ ᱫᱚ ᱚᱞ ᱟᱠᱟᱱᱟ ᱱᱟᱦᱟᱜ ᱯᱚᱱᱰᱤᱛ ᱨᱚᱜᱷᱩᱱᱟᱛᱷ ᱢᱩᱨᱢᱩ ᱯᱩᱥᱛᱚᱠᱟᱞᱚᱭ ᱥᱟ ᱟᱫᱷᱭᱟᱱ ᱠᱮᱱᱫᱨᱚ, ᱡᱟᱦᱟᱸ ᱫᱚ ᱱᱟᱦᱟᱜ ᱱᱟᱣᱟᱰᱤ ᱠᱟᱱᱟ᱾ ᱟᱨ ᱚᱸᱰᱮ ᱜᱮᱵᱚᱱ ᱥᱚᱦᱚᱨ ᱥᱮᱴᱮᱨ ᱟᱠᱟᱱᱟ᱾ ᱟᱨ ᱚᱠᱟ ᱫᱚ ᱯᱮ ᱫᱤᱱ ᱠᱷᱚᱱᱟᱜ ᱱᱚᱰᱮᱱᱟᱜ ᱡᱟᱦᱟᱸ ᱠᱟᱨᱭᱚᱠᱨᱚᱢ ᱛᱟᱦᱮᱸ ᱞᱮᱱᱟ, ᱟᱨ ᱚᱱᱟ ᱠᱚᱫᱚ ᱱᱟᱦᱟᱜ ᱱᱚᱜᱼᱚ ᱱᱚᱣᱟ ᱵᱷᱤᱛᱨᱤ ᱨᱮᱜᱮ ᱛᱟᱦᱮᱸ ᱠᱟᱱᱟ᱾ ᱟᱨ ᱱᱟᱣᱟ ᱱᱟᱠᱷᱟ ᱠᱮᱢᱮᱨᱟ ᱢᱟᱥᱴᱟᱨ ᱛᱷᱚᱲᱟᱢ ᱩᱫᱩᱜᱟ, ᱟᱨ ᱚᱱᱛᱮ ᱦᱚᱸ ᱛᱟᱦᱮᱸ ᱠᱟᱱᱟ᱾ ᱟᱨ ᱱᱚᱝᱠᱟ ᱱᱟᱦᱟᱜ ᱵᱚᱱ ᱧᱮᱞ ᱮᱫᱟ, ᱛᱮᱦᱮᱧ ᱫᱚ ᱱᱟᱦᱟᱜ ᱢᱩᱪᱟᱹᱫ ᱵᱮᱲᱟ ᱠᱟᱱᱟ ᱟᱨ ᱥᱟᱱᱟᱢ ᱯᱟᱹᱴᱷᱩᱣᱟᱹ ᱠᱚᱫᱚ ᱠᱚ ᱩᱰᱩᱝ ᱪᱟᱵᱟᱣ ᱠᱟᱱᱟ ᱱᱟᱦᱟᱜ᱾ ᱟᱨ ᱡᱟᱦᱟᱸ ᱵᱚᱱ ᱧᱮᱞᱮᱫ ᱠᱚᱣᱟ, ᱟᱨ ᱱᱚᱣᱟ ᱱᱟᱠᱷᱟ ᱦᱚᱸᱠᱚ ᱫᱩᱲᱩᱵ ᱵᱟᱲᱟᱣ ᱟᱠᱟᱱ ᱛᱟᱵᱚᱱᱟ ᱱᱟᱦᱟᱜ᱾ ᱟᱨ ᱮᱱᱠᱟ ᱫᱚ ᱱᱟᱦᱟᱜ ᱥᱟᱱᱟᱢ ᱯᱟᱹᱴᱷᱩᱣᱟᱹ ᱠᱚᱫᱚ ᱠᱚ ᱩᱰᱩᱝ ᱪᱟᱵᱟᱣ ᱠᱟᱱᱟ᱾ ᱛᱮᱦᱮᱧ ᱫᱚ ᱢᱩᱪᱟᱹᱫ ᱵᱮᱲᱟ ᱛᱟᱦᱮᱸ ᱞᱮᱱᱟ, ᱚᱠᱟ ᱫᱚ 25 ᱛᱟᱹᱨᱤᱠᱷ ᱠᱷᱚᱱᱟᱜ ᱱᱚᱰᱮ ᱛᱟᱦᱮᱸ ᱠᱟᱱᱟ ᱱᱚᱣᱟ ᱯᱨᱳᱜᱨᱟᱢ, ᱟᱨ ᱛᱮᱦᱮᱧ ᱫᱚ ᱱᱟᱦᱟᱜ 27 ᱛᱟᱹᱨᱤᱠᱷ ᱠᱟᱱᱟ᱾ ᱟᱨ ᱚᱱᱠᱟ ᱱᱚᱰᱮ ᱯᱮᱲᱟ ᱦᱚᱲ ᱠᱚᱦᱚᱸ ᱫᱩᱲᱩᱵ ᱢᱮᱱᱟᱜ ᱵᱟᱲᱟ ᱠᱚᱛᱟ ᱵᱚᱱ ᱜᱮᱭᱟ, ᱟᱨ ᱱᱩᱠᱩ ᱥᱟᱶ ᱜᱟᱞᱢᱟᱨᱟᱣ ᱨᱮᱭᱟᱜ ᱦᱚᱸᱵᱚᱱ ᱪᱮᱥᱴᱟᱭᱟ᱾ ᱟᱨ ᱛᱤᱱᱟᱹᱜ ᱡᱷᱟᱹᱞ ᱡᱷᱟᱹᱞ ᱠᱷᱚᱱ ᱠᱚ ᱥᱮᱴᱮᱨ ᱟᱠᱟᱱ ᱛᱟᱵᱚᱱᱟ, ᱱᱩᱠᱩ ᱥᱟᱶ ᱜᱟᱞᱢᱟᱨᱟᱣ ᱨᱮᱭᱟᱜ ᱦᱚᱸᱧ ᱠᱳᱥᱤᱥ ᱛᱟᱵᱚᱱᱟ᱾ ᱟᱨ ᱜᱟᱞᱢᱟᱨᱟᱜ ᱛᱟᱵᱚᱱᱟᱹᱧ᱾ ᱛᱟᱦᱮᱸ ᱞᱮᱱᱟ, ᱟᱨ ᱚᱱᱟ ᱦᱳᱣᱟᱴᱥᱮᱯ ᱠᱚ ᱫᱟᱨᱟᱭ ᱛᱮ, ᱯᱷᱮᱥᱵᱩᱠ ᱠᱚ ᱫᱟᱨᱟᱭ ᱛᱮ ᱱᱚᱰᱮᱱᱟᱜ ᱡᱟᱦᱟᱸ ᱫᱚ ᱱᱟᱦᱟᱜ ᱛᱟᱦᱮᱸ ᱞᱮᱱ ᱱᱮᱣᱛᱟ ᱜᱤᱨᱟᱹ ᱫᱚ ᱱᱟᱦᱟᱜ ᱟᱹᱰᱤ ᱟᱸᱴ ᱜᱮ ᱪᱷᱟᱨᱟᱣ ᱯᱟᱥᱱᱟᱣ ᱞᱮᱱᱟ᱾ ᱟᱨ ᱚᱱᱟ ᱠᱚ ᱵᱟᱰᱟᱭ ᱦᱚᱛᱮ ᱛᱮᱜᱮ ᱛᱮᱦᱮᱧ ᱟᱞᱮ ᱦᱚᱸᱞᱮ ᱥᱚᱦᱚᱨ ᱥᱮᱴᱮᱨ ᱟᱠᱟᱱᱟ᱾ ᱟᱨ ᱱᱚᱰᱮ ᱡᱟᱦᱟᱸ ᱯᱮ ᱫᱤᱱ ᱨᱮᱭᱟᱜ ᱯᱨᱳᱜᱨᱟᱢ ᱛᱟᱦᱮᱸ ᱠᱟᱱᱟ, ᱛᱮᱦᱮᱧ ᱫᱚ ᱱᱟᱦᱟᱜ ᱢᱩᱪᱟᱹᱫ ᱠᱟᱱᱟ᱾ ᱟᱨ ᱛᱷᱚᱲᱟ ᱯᱮᱲᱟ ᱦᱚᱲ ᱥᱟᱶ ᱵᱚᱱ ᱜᱟᱯᱟᱞ ᱢᱟᱨᱟᱜ ᱠᱟᱱᱟ ᱱᱟᱦᱟᱜ, ᱱᱩᱠᱩ ᱛᱤᱱᱟᱹᱜ ᱡᱷᱟᱹᱞ ᱠᱷᱚᱱ ᱠᱚ ᱥᱚᱦᱚᱨ ᱥᱮᱴᱮᱨ ᱠᱟᱱ ᱛᱟᱵᱚᱱᱟ ᱥᱮ ᱠᱚ ᱱᱚᱰᱮᱱ ᱠᱚ ᱠᱟᱱᱟ᱾ ᱧᱩᱛᱩᱢ ᱫᱚ ᱱᱟᱦᱟᱜ ᱰᱚᱠᱴᱚᱨ ᱫᱷᱟᱱᱮᱥᱣᱚᱨ ᱢᱟᱹᱡᱷᱤ᱾ ᱟᱹᱛᱩ ᱫᱚ ᱴᱤᱠᱟᱹᱦᱟᱨᱟ᱾ ᱰᱟᱠ ᱚᱲᱟᱜ ᱫᱚ ᱵᱟᱲᱠᱤ ᱯᱩᱱᱩᱜ, ᱯᱨᱚᱠᱷᱚᱸᱰ ᱜᱚᱢᱤᱭᱟ, ᱵᱳᱠᱟᱨᱳ ᱡᱮᱞᱟ᱾ ᱢᱟᱱᱮ ᱫᱚ ᱱᱟᱦᱟᱜ ᱡᱷᱟᱲᱠᱷᱚᱸᱰ ᱠᱷᱚᱡ ᱜᱮ᱾ ᱮᱠᱟᱞ, ᱮᱠᱟᱞ᱾ ᱟᱪᱪᱷᱟ, ᱱᱟᱦᱟᱜ ᱱᱚᱣᱟ ᱠᱟᱹᱴᱤᱡ ᱞᱟᱹᱭ ᱢᱮᱱᱚᱜᱚᱜ, ᱡᱟᱦᱟᱸ ᱫᱚ ᱱᱟᱦᱟᱜ ᱱᱚᱰᱮ ᱚᱞ ᱟᱠᱟᱱᱟ, ᱡᱟᱦᱟᱸ ᱫᱚ ᱱᱟᱦᱟᱜ ᱛᱤᱱ ᱫᱤᱵᱚᱥᱤᱭᱚ ᱥᱟᱱᱛᱷᱟᱞᱤ ᱯᱨᱚᱥᱤᱠᱠᱷᱚᱱ ᱠᱟᱨᱭᱚᱥᱟᱞᱟ᱾ ᱦᱮᱸ, ᱱᱚᱣᱟ ᱱᱟᱦᱟᱜ ᱪᱮᱫ ᱞᱮᱠᱟᱱᱟᱜ ᱯᱨᱳᱜᱨᱟᱢ ᱛᱟᱦᱮᱸ ᱞᱮᱱᱟ, ᱡᱟᱦᱟᱸ ᱫᱚ 25 ᱛᱟᱹᱨᱤᱠᱷ ᱠᱷᱚᱱᱟᱜ ᱱᱟᱦᱟᱜ? ᱠᱟᱹᱴᱤᱡ ᱱᱚᱣᱟ ᱠᱚ ᱤᱫᱤ ᱠᱟᱛᱮ ᱞᱟᱹᱭ ᱧᱚᱜᱟ᱾ ᱱᱚᱣᱟ ᱫᱚ ᱥᱟᱱᱛᱟᱞᱤ ᱵᱷᱟᱥᱟ ᱪᱮᱛᱟᱱ ᱨᱮ 3 ᱫᱤᱱ ᱨᱮᱭᱟᱜ ᱯᱨᱚᱥᱤᱠᱠᱷᱚᱱ ᱛᱟᱦᱮᱸ ᱠᱟᱱᱟ᱾ ᱮᱠᱟᱞ᱾ ᱟᱨ ᱱᱚᱰᱮ ᱫᱚ ᱢᱮᱱ ᱜᱟᱱᱚᱜᱼᱟ, ᱥᱟᱱᱛᱟᱲᱤ ᱵᱷᱟᱥᱟ ᱨᱮᱭᱟᱜ ᱮᱛᱚᱦᱚᱵ ᱠᱷᱚᱱ, ᱢᱟᱱᱮ ᱡᱟᱦᱟᱸ ᱦᱩᱰᱤᱧ ᱦᱩᱰᱤᱧ ᱜᱤᱫᱽᱨᱟᱹ ᱠᱷᱚᱱ ᱥᱮᱬᱟ ᱠᱚ ᱫᱷᱟᱹᱨᱤᱡ ᱨᱮᱭᱟᱜ ᱠᱟᱹᱢᱤ ᱦᱚᱨᱟ ᱜᱟᱞᱢᱟᱨᱟᱣ ᱛᱟᱦᱮᱸ ᱠᱟᱱᱟ, ᱯᱨᱚᱥᱤᱠᱠᱷᱚᱱ᱾ ᱮᱠᱟᱞ᱾ ᱱᱚᱣᱟ ᱨᱮ ᱥᱠᱨᱤᱯᱴ, ᱢᱟᱱᱮ ᱥᱟᱱᱛᱟᱲᱤ ᱪᱤᱠᱤ, ᱚᱞ ᱪᱤᱠᱤ ᱥᱮᱬᱟ ᱠᱷᱚᱱ ᱞᱟᱹᱭ ᱠᱟᱛᱮ, ᱵᱷᱟᱥᱟ ᱨᱮᱭᱟᱜ ᱫᱟᱲᱮ, ᱵᱷᱟᱥᱟ ᱨᱮᱭᱟᱜ ᱠᱟᱹᱢᱤ, ᱵᱷᱟᱥᱟ ᱫᱟᱨᱟᱭ ᱛᱮ, ᱥᱟᱱᱛᱟᱲᱤ ᱵᱷᱟᱥᱟ ᱫᱟᱨᱟᱭ ᱛᱮ ᱥᱤᱠᱷᱱᱟᱹᱛ, ᱚᱞ ᱯᱟᱲᱦᱟᱣ ᱥᱟᱶ ᱥᱟᱶᱛᱮ ᱚᱱᱟᱛᱮ ᱠᱟᱹᱢᱤ ᱠᱟᱹᱥᱱᱤ ᱨᱮᱦᱚᱸ ᱞᱟᱜᱟᱣ, ᱞᱟᱡ ᱟᱹᱥᱩᱞ ᱞᱟᱜᱟᱫ ᱦᱚᱸ ᱞᱟᱜᱟᱣ, ᱪᱟᱹᱠᱨᱤ ᱵᱟᱹᱠᱨᱤ ᱨᱮᱦᱚᱸ, ᱚᱯᱷᱤᱥ ᱠᱟᱹᱢᱤ ᱨᱮᱦᱚᱸ, ᱥᱟᱶᱛᱮ ᱚᱱᱟ ᱟᱵᱚ ᱨᱟᱡᱽᱱᱤᱛᱤ ᱥᱟᱥᱚᱱ ᱵᱮᱵᱚᱥᱛᱷᱟ ᱫᱷᱟᱹᱨᱤᱡ ᱚᱠᱟ ᱞᱮᱠᱟᱛᱮ ᱚᱠᱟ ᱡᱟᱭᱜᱟ ᱨᱮ ᱥᱟᱱᱛᱟᱲᱤ ᱵᱷᱟᱥᱟ ᱢᱮᱱᱟᱜᱼᱟ ᱟᱨ ᱚᱠᱟ ᱞᱮᱠᱟᱛᱮ ᱚᱱᱟ ᱡᱟᱭᱜᱟ ᱫᱷᱟᱹᱨᱤᱡ ᱥᱮᱴᱮᱨ ᱠᱟᱱᱟ, ᱚᱱᱟ ᱜᱟᱞᱢᱟᱨᱟᱣ ᱦᱩᱭᱱᱟ᱾ ᱟᱨ ᱟᱹᱰᱤ ᱱᱟᱯᱟᱭ ᱛᱮᱜᱮ ᱥᱟᱹᱛ ᱥᱟᱯᱲᱟᱣ ᱠᱟᱛᱮ ᱢᱩᱪᱟᱹᱫ ᱮᱱᱟ᱾ ᱮᱠᱟᱞ᱾ ᱟᱪᱪᱷᱟ, ᱫᱷᱟᱱᱮᱥᱣᱚᱨ ᱜᱚᱢᱠᱮ, ᱱᱚᱣᱟ ᱱᱟᱦᱟᱜ ᱢᱮᱱᱚᱜᱚᱜ ᱠᱟᱱᱟ, ᱡᱟᱦᱟᱸ ᱢᱟ ᱡᱷᱟᱲᱠᱷᱚᱸᱰ ᱫᱤᱥᱚᱢ ᱨᱮ ᱡᱮᱞᱮᱠᱟ ᱱᱟᱦᱟᱜ ᱠᱤᱪᱷᱩ ᱫᱤᱱ ᱢᱟᱲᱟᱝ ᱠᱷᱚᱱᱟᱜ ᱱᱚᱣᱟ ᱟᱸᱫᱳᱲ, ᱡᱟᱦᱟᱸ ᱟᱸᱫᱳᱲ ᱯᱟᱥᱱᱟᱣ ᱠᱟᱱᱟ, ᱡᱮᱞᱮᱠᱟ ᱵᱟᱨ ᱦᱟᱹᱴᱤᱧ ᱨᱮ ᱦᱟᱸᱜ ᱧᱮᱞᱚᱜᱚᱜ ᱠᱟᱱᱟ᱾ ᱢᱤᱫ ᱱᱟᱠᱷᱟ ᱫᱚ ᱱᱟᱦᱟᱜ ᱚᱞ ᱪᱤᱠᱤ ᱟᱨ ᱢᱤᱫ ᱱᱟᱠᱷᱟ ᱫᱚ ᱱᱟᱦᱟᱜ ᱫᱮᱣᱱᱟᱜᱽᱨᱤ᱾ ᱟᱨ ᱡᱮ ᱞᱮᱠᱟᱛᱮ ᱵᱟᱰᱟᱭᱚᱜ ᱠᱟᱱᱟ, ᱥᱳᱥᱟᱞ ᱢᱤᱰᱤᱭᱟ ᱫᱟᱨᱟᱭ ᱛᱮᱜᱮ ᱵᱟᱰᱟᱭᱚᱜ ᱠᱟᱱᱟ ᱵᱟᱝᱢᱟ ᱡᱮ ᱚᱸᱰᱮ ᱫᱚ ᱚᱞ ᱪᱤᱠᱤ ᱫᱚ ᱛᱷᱚᱲᱟ ᱵᱮᱲᱢᱟ ᱧᱚᱜ ᱜᱮᱭᱟ, ᱢᱮᱱᱫᱚ ᱱᱟᱦᱟᱜ ᱱᱚᱝᱠᱟᱱᱟᱜ ᱠᱟᱛᱷᱟ ᱨᱟᱠᱟᱵᱚᱜ ᱠᱟᱱᱟ, ᱚᱱᱟ ᱮᱴᱟᱜ ᱞᱮᱠᱟᱭ ᱨᱚᱲ ᱦᱚᱪᱚᱭᱮᱫᱟ᱾ ᱦᱮᱸ, ᱛᱚ ᱡᱟᱦᱟᱸ ᱱᱟᱦᱟᱜ ᱰᱟᱣᱩᱴ ᱢᱮᱱᱟᱜᱼᱟ ᱱᱚᱰᱮ ᱡᱷᱟᱲᱠᱷᱚᱸᱰ ᱨᱮ ᱱᱟᱦᱟᱜ ᱱᱚᱣᱟ ᱚᱞ ᱪᱤᱠᱤ ᱤᱫᱤ ᱠᱟᱛᱮ, ᱚᱱᱟ ᱰᱟᱣᱩᱴ ᱚᱠᱟ ᱞᱮᱠᱟ ᱠᱞᱤᱭᱟᱨ, ᱱᱚᱣᱟ ᱨᱮ ᱪᱮᱫ ᱢᱮᱱᱟᱜᱼᱟ ᱱᱟᱦᱟᱜ ᱢᱮᱱᱛᱮ? ᱡᱟᱦᱟᱸ ᱰᱟᱣᱩᱴ ᱢᱮᱱᱟᱜᱼᱟ, ᱚᱱᱟ ᱰᱟᱣᱩᱴ ᱫᱚ ᱡᱟᱵ ᱫᱷᱟᱹᱨᱤᱡ ᱡᱟᱦᱟᱸ ᱱᱤᱭᱮ ᱵᱟᱢ ᱪᱚᱨᱪᱟᱭᱟ, ᱵᱟᱢ ᱚᱱᱟ ᱱᱤᱭᱮᱢ ᱞᱟᱲᱪᱟᱲᱟ, ᱢᱮᱱᱠᱷᱟᱱ ᱫᱚ ᱡᱟᱦᱟᱸ ᱡᱤᱱᱤᱥ ᱜᱮ ᱵᱮᱲᱵᱟᱜ ᱜᱮ ᱵᱩᱡᱷᱟᱹᱜᱼᱟ᱾ ᱦᱟᱱᱟ, ᱚᱱᱟ ᱫᱚ ᱱᱤᱡᱮᱭᱟᱜ ᱵᱷᱟᱥᱟ ᱦᱩᱭᱩᱜ, ᱱᱤᱡᱮᱭᱟᱜ ᱯᱟᱹᱨᱥᱤ ᱦᱩᱭᱩᱜ, ᱪᱟᱦᱮ ᱮᱴᱟᱜ ᱦᱚᱲᱟᱜ ᱯᱟᱹᱨᱥᱤ ᱦᱩᱭᱩᱜ, ᱢᱟᱛᱨᱤ ᱵᱷᱟᱥᱟ ᱦᱚᱸ ᱮᱛᱚᱦᱚᱵ ᱨᱮᱫᱚ ᱵᱮᱲᱵᱟᱜ ᱜᱮ ᱵᱩᱡᱷᱟᱹᱜᱼᱟ᱾ ᱦᱟᱱᱟ, ᱚᱱᱟ ᱦᱚᱸ ᱵᱟᱹᱭ ᱵᱟᱹᱭ ᱛᱮᱜᱮ ᱵᱚᱱ ᱥᱮᱬᱟᱭᱮᱫᱼᱟ᱾ ᱦᱟᱱᱟ ᱠᱷᱟᱱ ᱚᱱᱟᱨᱮ ᱯᱷᱞᱩᱭᱮᱱᱴ ᱦᱤᱡᱩᱜ ᱠᱟᱱᱟ᱾ ᱦᱟᱱᱟ, ᱱᱚᱣᱟ ᱜᱮ ᱟᱥᱚᱞ ᱡᱤᱱᱤᱥ ᱠᱟᱱᱟ᱾ ᱟᱪᱪᱷᱟ, ᱱᱟᱦᱟᱜ ᱚᱱᱟ ᱡᱮ ᱠᱚ ᱢᱮᱱᱮᱫ ᱠᱟᱱᱟ ᱡᱮ ᱰᱟᱣᱩᱴ ᱡᱮ ᱵᱟᱝ ᱠᱚ ᱵᱩᱡᱷᱟᱹᱣ ᱫᱟᱲᱮᱭᱟᱜ ᱠᱟᱱᱟ ᱱᱟᱦᱟᱜ, ᱩᱱᱠᱩ ᱵᱩᱡᱷᱟᱹᱣ ᱦᱚᱪᱚ ᱠᱚ ᱞᱟᱹᱜᱤᱫ ᱛᱮ ᱱᱟᱦᱟᱜ ᱟᱵᱚ ᱚᱠᱟ ᱞᱮᱠᱟᱱᱟᱜ ᱦᱚᱨ ᱰᱟᱦᱟᱨ ᱯᱟᱸᱡᱟ ᱦᱩᱭᱩᱜᱼᱟ ᱥᱮ ᱚᱠᱟ ᱞᱮᱠᱟᱛᱮ ᱩᱱᱠᱩ ᱵᱩᱡᱷᱟᱹᱣ ᱦᱚᱪᱚ ᱠᱚ ᱨᱮᱭᱟᱜ ᱱᱚᱣᱟ ᱵᱚᱱ ᱪᱮᱥᱴᱟ ᱫᱟᱲᱮᱭᱟᱜᱼᱟ ᱢᱮᱱᱛᱮ ᱱᱟᱦᱟᱜ ᱱᱚᱝᱠᱟ? ᱵᱩᱡᱷᱟᱹᱣ ᱫᱚ, ᱵᱩᱡᱷᱟᱹᱣ ᱨᱮᱭᱟᱜ ᱡᱩᱫᱤ ᱪᱮᱥᱴᱟ ᱵᱟᱭ ᱛᱟᱦᱮᱱᱟ, ᱢᱚᱱᱮ ᱵᱟᱭ ᱛᱟᱦᱮᱱᱟ, ᱢᱮᱱᱠᱷᱟᱱ ᱵᱩᱡᱷᱟᱹᱣ ᱠᱟᱛᱮ ᱦᱚᱸ ᱵᱟᱭ ᱵᱩᱡᱷᱟᱹᱣᱟ, ᱦᱮᱸ ᱱᱟ, ᱟᱨ ᱵᱩᱡᱷᱟᱹᱣ ᱨᱮᱭᱟᱜ ᱵᱟᱭ ᱪᱮᱥᱴᱟ ᱠᱷᱟᱱ ᱫᱚ ᱚᱱᱟ ᱫᱚ ᱵᱟᱭ ᱵᱩᱡᱷᱟᱹᱣ ᱫᱟᱲᱮᱭᱟᱜᱼᱟ᱾ ᱮᱠᱟᱞ᱾ ᱦᱮᱸ᱾ ᱟᱨ ᱠᱟᱛᱷᱟ ᱱᱚᱣᱟ ᱦᱚᱸ ᱨᱟᱠᱟᱵ ᱠᱟᱱ ᱛᱟᱦᱮᱸᱱ, ᱠᱤᱪᱷᱩ ᱫᱤᱱ ᱢᱟᱲᱟᱝ ᱨᱮ ᱱᱚᱣᱟ ᱦᱚᱸ ᱡᱷᱟᱲᱠᱷᱚᱸᱰ ᱫᱤᱥᱚᱢ ᱨᱮ ᱨᱚᱲᱚᱜᱚᱜ ᱠᱟᱱ ᱛᱟᱦᱮᱸᱫ, ᱢᱮᱱᱫᱚ ᱱᱟᱦᱟᱜ ᱚᱞ ᱪᱤᱠᱤ ᱯᱟᱲᱦᱟᱣ ᱠᱟᱛᱮ ᱫᱚ ᱪᱮᱫ ᱧᱟᱢᱚᱜᱼᱟ, ᱱᱚᱝᱠᱟ ᱦᱚᱸ ᱠᱟᱛᱷᱟ ᱨᱟᱠᱟᱵ ᱟᱠᱟᱱ ᱛᱟᱦᱮᱱᱟ ᱡᱮ ᱚᱞ ᱪᱤᱠᱤ ᱛᱮ ᱯᱟᱲᱦᱟᱣ ᱞᱮᱱᱠᱷᱟᱱ ᱫᱚ ᱱᱚᱰᱮ ᱜᱤᱫᱽᱨᱟᱹ ᱠᱚ ᱵᱮᱨᱵᱟᱫᱽ ᱦᱚᱸ ᱦᱩᱭ ᱫᱟᱲᱮᱭᱟᱜᱼᱟ, ᱠᱳᱱᱳ ᱠᱟᱢ ᱨᱮᱱ ᱵᱟᱠᱚ ᱦᱩᱭ ᱫᱟᱲᱮᱭᱟᱜᱼᱟ, ᱟᱨ ᱥᱮ ᱡᱟᱦᱟᱱᱟᱜ ᱠᱟᱹᱢᱤ ᱦᱚᱸ ᱵᱟᱭ ᱧᱟᱢ ᱫᱟᱲᱮᱭᱟᱜᱼᱟ, ᱚᱞ ᱪᱤᱠᱤ ᱯᱟᱲᱦᱟᱣ ᱠᱟᱛᱮ ᱫᱚ ᱵᱮᱠᱟᱨ ᱜᱮᱭᱟ᱾ ᱱᱚᱣᱟ ᱠᱚ ᱤᱫᱤ ᱠᱟᱛᱮ ᱱᱟᱦᱟᱜ ᱪᱮᱫ ᱞᱮᱠᱟ? ᱡᱟᱦᱟᱸᱭ ᱡᱟᱦᱟᱸ ᱱᱤᱭᱮ ᱵᱟᱲᱟᱭ ᱵᱟᱹᱱᱩᱜᱼᱟ, ᱚᱱᱟ ᱱᱤᱭᱮ ᱫᱚ ᱦᱚᱭᱛᱳ ᱩᱱᱤ ᱤᱱᱟᱹᱜ ᱜᱮ ᱞᱟᱹᱭᱟᱭ ᱥᱮ ᱤᱱᱟᱹᱜ ᱜᱮ ᱵᱩᱡᱷᱟᱹᱣᱟᱭ᱾ ᱠᱤᱱᱛᱩ ᱥᱟᱹᱨᱤ ᱫᱚ ᱱᱚᱣᱟ ᱠᱟᱱᱟ, ᱢᱤᱫᱴᱮᱱ ᱵᱷᱟᱥᱟ ᱨᱮᱭᱟᱜ ᱡᱟᱦᱟᱸ ᱵᱷᱟᱥᱟ ᱜᱮ ᱦᱩᱭᱩᱜ, ᱚᱱᱟ ᱨᱮᱭᱟᱜ ᱡᱟᱦᱟᱸ ᱵᱷᱟᱥᱟ ᱨᱮᱭᱟᱜ ᱫᱟᱲᱮ ᱠᱟᱱᱟ, ᱚᱱᱟ ᱫᱚ ᱡᱚᱛᱚ ᱵᱷᱟᱥᱟ ᱨᱮᱭᱟᱜ ᱨᱮᱜᱮ ᱫᱟᱲᱮ ᱢᱮᱱᱟᱜᱼᱟ᱾ ᱚᱱᱟ ᱫᱚ ᱡᱟᱵ ᱫᱷᱟᱹᱨᱤᱡ ᱥᱚᱢᱚᱭ ᱦᱤᱥᱟᱹᱵ ᱛᱮ, ᱡᱟᱭᱜᱟ ᱡᱟᱭᱜᱟ ᱨᱮ ᱡᱟᱦᱟᱸ ᱡᱟᱭᱜᱟ ᱦᱤᱥᱟᱹᱵ ᱛᱮ ᱚᱸᱰᱮ ᱵᱟᱢ ᱤᱢᱯᱞᱤᱢᱮᱱᱴᱟ, ᱵᱟᱭ ᱤᱢᱯᱞᱤᱢᱮᱱᱴᱚᱜᱼᱟ, ᱩᱱ ᱫᱷᱟᱹᱨᱤᱡ ᱫᱚ ᱮᱴᱠᱮᱴᱚᱬᱮ ᱵᱩᱡᱷᱟᱹᱜ ᱜᱮᱭᱟ᱾ ᱢᱮᱱᱠᱷᱟᱱ ᱚᱱᱟ ᱫᱚ ᱢᱟᱱᱮ ᱵᱟᱢ ᱤᱢᱯᱞᱤᱢᱮᱱᱴᱟ, ᱢᱮᱱᱠᱷᱟᱱ ᱚᱱᱟ ᱠᱷᱚᱱ ᱫᱚ ᱫᱟᱲᱮ ᱦᱚᱸ ᱵᱟᱢ ᱧᱟᱢᱟ᱾ ᱮᱠᱟᱞ, ᱮᱠᱟᱞ᱾ ᱚᱱᱟ ᱤᱢᱯᱞᱤᱢᱮᱱᱴ ᱞᱮᱠᱷᱟᱱ ᱜᱮ ᱚᱱᱟ ᱠᱷᱚᱱ ᱫᱚ ᱫᱟᱲᱮᱢ ᱧᱟᱢᱟ᱾ ᱟᱨ ᱱᱤᱛᱚᱜ ᱢᱟᱛᱚ ᱥᱟᱱᱛᱟᱞᱤ ᱚᱱᱟ ᱜᱚᱴᱟ ᱡᱟᱭᱜᱟ ᱨᱮ ᱱᱤᱛᱚᱜ ᱚᱱᱟ ᱮᱰᱩᱠᱮᱥᱚᱱ ᱠᱷᱚᱱ ᱞᱟᱹᱭ ᱠᱟᱛᱮ ᱚᱱᱟ ᱚᱯᱷᱤᱥ ᱟᱫᱟᱞᱚᱛ ᱫᱷᱟᱹᱨᱤᱡ ᱦᱚᱸ ᱱᱤᱛᱚᱜ ᱠᱟᱹᱢᱤ ᱪᱟᱞᱟᱜ ᱠᱟᱱᱟ᱾ ᱡᱟᱭᱜᱟ ᱨᱮ ᱢᱮᱱᱟᱜᱼᱟ᱾ ᱦᱮᱸ, ᱟᱵᱚ ᱡᱷᱟᱲᱠᱷᱚᱸᱰ ᱨᱮᱫᱚ ᱚᱱᱟ BDO, CO ᱠᱚᱦᱚᱸ ᱡᱚᱠᱷᱚᱱ ᱯᱷᱟᱥᱴ ᱠᱚ ᱥᱤᱞᱮᱠᱥᱚᱱᱚᱜᱼᱟ, ᱩᱱᱠᱩ ᱦᱚᱸ ᱢᱤᱫᱴᱮᱱ ᱞᱳᱠᱟᱞ ᱞᱮᱝᱜᱩᱭᱮᱡᱽ ᱥᱮᱬᱟ ᱞᱟᱜᱟᱣ ᱟᱠᱚ ᱠᱟᱱᱟ᱾ ᱮᱠᱟᱞ, ᱮᱠᱟᱞ᱾ ᱦᱮᱸ, ᱚᱱᱟ ᱯᱚᱨᱮ ᱜᱮ ᱩᱱᱤ ᱚᱱᱟ ᱞᱮᱝᱜᱩᱭᱮᱡᱽ ᱮᱨᱤᱭᱟ ᱨᱮᱜᱮ ᱩᱱᱤ ᱠᱚ ᱮᱯᱚᱭᱮᱱᱴᱢᱮᱱᱴ ᱠᱚ ᱮᱢᱟᱭᱟ᱾ ᱮᱠᱟᱞ᱾ ᱚᱱᱟ ᱯᱨᱟᱵᱫᱷᱟᱱ ᱢᱮᱱᱟᱜᱼᱟ, ᱢᱮᱱᱠᱷᱟᱱ ᱚᱱᱟ ᱟᱵᱚᱣᱟᱜ ᱚᱱᱟ ᱵᱟᱝ ᱵᱟᱲᱟᱭ ᱠᱷᱟᱹᱛᱤᱨ ᱛᱮ ᱟᱨ ᱜᱮᱵᱚᱱ ᱮᱲᱮ ᱦᱚᱪᱚᱜ ᱠᱟᱱᱟ᱾ ᱮᱠᱟᱞ, ᱮᱠᱟᱞ᱾ ᱠᱟᱛᱷᱟ ᱫᱚ ᱱᱚᱣᱟ ᱢᱮᱱᱚᱜᱚᱜ ᱠᱟᱱᱟ ᱦᱟᱸᱜ, ᱫᱟᱱᱮᱥᱣᱚᱨ ᱜᱚᱢᱠᱮ, ᱡᱮ ᱡᱟᱦᱟᱸᱭ ᱱᱟᱦᱟᱜ ᱵᱟᱠᱚ ᱵᱟᱰᱟᱭ ᱠᱟᱱᱟ, ᱮᱱᱛᱮ ᱠᱷᱟᱱ ᱵᱟᱰᱟᱭ ᱞᱟᱹᱠᱛᱤ ᱠᱟᱱᱟ, ᱢᱮᱱᱠᱷᱟᱱ ᱵᱟᱝᱠᱚ ᱵᱟᱰᱟᱭ ᱠᱟᱱᱟ ᱟᱨ ᱠᱚ ᱵᱤᱨᱳᱫᱮᱜᱼᱟ, ᱢᱮᱱᱠᱷᱟᱱ ᱱᱩᱠᱩ ᱞᱟᱹᱜᱤᱫ ᱛᱮ ᱱᱟᱦᱟᱜ ᱢᱤᱫ ᱵᱟᱨ ᱠᱟᱛᱷᱟ ᱪᱮᱫ ᱵᱮᱱ ᱢᱮᱱᱟ? ᱚᱱᱟ ᱫᱚ ᱡᱟᱦᱟᱸ ᱦᱚᱭᱛᱳ ᱡᱟᱦᱟᱸᱴᱟᱜ ᱛᱮᱠᱚ ᱦᱮᱣᱟ ᱠᱚᱜᱼᱟ, ᱚᱱᱟᱜᱮ ᱥᱚᱦᱚᱡᱽ ᱠᱚ ᱵᱩᱡᱷᱟᱹᱣᱟ ᱥᱮ ᱟᱞᱜᱟᱣᱟ᱾ ᱮᱠᱟᱞ᱾ ᱦᱟᱱᱟ, ᱟᱨ ᱯᱚᱨᱮᱛᱮ ᱦᱟᱱᱟ ᱡᱟᱦᱟᱸ ᱵᱟᱭ ᱥᱮᱬᱟ ᱠᱟᱜᱼᱟᱭ, ᱚᱱᱟ ᱫᱚ ᱦᱚᱭᱛᱳ ᱩᱱᱤ ᱥᱚᱦᱚᱡᱽ ᱫᱚ ᱵᱟᱭ ᱵᱩᱡᱷᱟᱹᱣᱟ᱾ ᱮᱠᱟᱞ᱾ ᱟᱫᱚ ᱩᱱᱤ ᱪᱮᱥᱴᱟ ᱞᱮᱠᱷᱟᱱ ᱚᱱᱟ ᱦᱚᱸ ᱥᱚᱦᱚᱡᱚᱜᱼᱟ᱾ ᱮᱠᱟᱞ᱾ ᱦᱟᱱᱟ, ᱱᱚᱣᱟ ᱢᱟᱹᱱᱢᱤ ᱴᱷᱮᱱ ᱱᱚᱝᱠᱟᱱ ᱫᱟᱲᱮ ᱢᱮᱱᱟᱜᱼᱟ᱾ ᱮᱠᱟᱞ᱾ ᱦᱮᱸ, ᱢᱟᱱᱮ ᱚᱥᱚᱢᱵᱷᱚᱵ ᱡᱤᱱᱤᱥ ᱫᱚ ᱵᱟᱹᱱᱩᱜᱼᱟ᱾ ᱥᱚᱢᱵᱷᱚᱵ ᱢᱮᱱᱟᱜᱼᱟ᱾ ᱢᱮᱱᱠᱷᱟᱱ ᱫᱚ ᱦᱟᱱᱟ ᱢᱤᱫ ᱫᱷᱟᱣ ᱨᱮ ᱦᱩᱴ ᱠᱚᱨᱮ ᱦᱚᱸ ᱵᱟᱭ ᱦᱩᱭᱩᱜᱼᱟ, ᱚᱱᱟ ᱫᱚ ᱦᱟᱱᱟ ᱵᱟᱹᱭ ᱵᱟᱹᱭ ᱛᱮ ᱚᱱᱟ ᱪᱮᱸᱜᱷᱟᱜ ᱞᱟᱜᱟᱜᱼᱟ᱾ ᱮᱠᱟᱞ, ᱮᱠᱟᱞ, ᱮᱠᱟᱞ᱾ ᱢᱮᱱ ᱫᱚ ᱱᱟᱦᱟᱜ ᱱᱚᱣᱟ ᱠᱟᱱᱟ, ᱡᱟᱦᱟᱸ ᱫᱚ ᱵᱚᱞᱮ ᱯᱨᱚᱭᱟᱥ ᱞᱮᱠᱷᱟᱱ ᱜᱮ ᱥᱟᱱᱟᱢ ᱞᱮᱠᱟᱱᱟᱜ ᱡᱤᱱᱤᱥ ᱫᱚ ᱦᱩᱭ ᱫᱟᱲᱮᱭᱟᱜᱼᱟ᱾ ᱟᱨ ᱠᱳᱥᱤᱥ ᱫᱚᱦᱚᱭ ᱦᱩᱭᱩᱜᱼᱟ, ᱢᱚᱱᱮ ᱞᱟᱜᱟᱣ ᱦᱩᱭᱩᱜᱼᱟ᱾ ᱦᱳᱭ᱾ ᱱᱚᱣᱟ ᱜᱮ ᱥᱮ? ᱦᱮᱸ, ᱡᱮ, ᱦᱮᱸ, ᱮᱠᱫᱚᱢ᱾ ᱟᱨ ᱡᱟᱦᱟᱸ ᱵᱚᱱ ᱜᱟᱯᱟᱞ ᱢᱟᱨᱟᱣ ᱠᱟᱱᱟ ᱱᱟᱦᱟᱜ, ᱡᱟᱦᱟᱸ ᱫᱚ ᱚᱞ ᱪᱤᱠᱤ ᱤᱫᱤ ᱠᱟᱛᱮ ᱫᱚ ᱱᱟᱦᱟᱜ ᱪᱮᱫ ᱞᱮᱠᱟ ᱟᱵᱮᱱᱟᱜ ᱠᱟᱹᱢᱤ ᱦᱚᱨᱟ ᱫᱚ ᱱᱟᱦᱟᱜ ᱠᱟᱹᱴᱤᱡ ᱯᱩᱥᱴᱟᱹᱣ ᱥᱟᱞᱟᱜ? ᱚᱞ ᱪᱤᱠᱤ ᱫᱚ ᱤᱧ ᱫᱚ ᱥᱚᱡᱷᱮ ᱢᱮᱱ ᱞᱮᱠᱷᱟᱱ ᱢᱤᱫᱴᱮᱱ ᱵᱷᱟᱥᱟ ᱞᱟᱹᱜᱤᱫ ᱫᱚ ᱥᱠᱨᱤᱯᱴ ᱦᱩᱭᱩᱜᱼᱟ, ᱟᱨ ᱥᱠᱨᱤᱯᱴ ᱦᱟᱱᱟ ᱡᱚᱠᱷᱚᱱ ᱜᱮ ᱵᱟᱨᱭᱟ ᱯᱮᱭᱟᱜᱼᱟ, ᱟᱫᱚ ᱚᱱᱟ ᱨᱮᱭᱟᱜ ᱦᱟᱱᱟ ᱦᱚᱭᱛᱚᱢ ᱧᱮᱞᱟ ᱦᱟᱱᱟ ᱥᱣᱚᱨ ᱵᱚᱨᱱᱚ ᱦᱚᱸ ᱵᱷᱮᱜᱟᱨᱚᱜᱼᱟ, ᱵᱮᱧᱡᱚᱱ ᱵᱚᱨᱱᱚ ᱦᱚᱸ ᱵᱷᱮᱜᱟᱨᱚᱜᱼᱟ᱾ ᱦᱟᱱᱟ ᱢᱤᱫᱴᱮᱱ ᱡᱟᱦᱟᱸ ᱟᱹᱲᱟᱹ ᱠᱟᱱᱟ, ᱚᱱᱟ ᱨᱮᱭᱟᱜ ᱜᱮ ᱡᱚᱠᱷᱚᱱ ᱵᱷᱟᱥᱟ ᱵᱤᱜᱽᱜᱟᱱᱮᱢ ᱧᱮᱞ ᱥᱮ ᱛᱷᱤᱭᱳᱨᱤ ᱚᱯᱷ ᱞᱤᱴᱟᱨᱮᱪᱟᱨᱮᱢ ᱧᱮᱞ, ᱦᱟᱱᱟ ᱚᱱᱟ ᱪᱷᱚᱱᱫᱚ ᱠᱚᱢ ᱧᱮᱞᱟ, ᱦᱟᱱᱟ ᱩᱱ ᱜᱷᱟᱱᱴᱟ ᱧᱮᱞᱟᱢ ᱚᱸᱰᱮ ᱟᱡ ᱟᱡ ᱛᱮᱜᱮ ᱵᱷᱮᱜᱟᱨᱚᱜᱼᱟ ᱥᱠᱨᱤᱯᱴ ᱵᱚᱫᱚᱞ ᱞᱮᱱᱠᱷᱟᱱ, ᱥᱮ ᱟᱲᱟᱝ ᱦᱚᱸᱭ ᱵᱚᱫᱚᱞᱟ᱾ ᱟᱫᱚ ᱚᱸᱰᱮ ᱟᱢ ᱥᱴᱮᱱᱰᱟᱨᱰᱟᱭᱡᱮᱥᱚᱱ ᱨᱮᱭᱟᱜ ᱠᱟᱛᱷᱟᱢ ᱢᱮᱱᱟ ᱥᱮ ᱥᱴᱮᱱᱰᱟᱨᱰ ᱦᱩᱭᱩᱜ ᱢᱟ, ᱦᱟᱱᱟ ᱚᱱᱟ ᱞᱟᱜᱟᱫ ᱫᱚ ᱮᱠᱨᱩᱯᱛᱟ ᱦᱤᱡᱩᱜ ᱞᱟᱜᱟᱫ ᱫᱚ ᱦᱟᱱᱟ ᱢᱤᱫᱴᱮᱱ ᱢᱤᱫ ᱣᱮ ᱛᱮ ᱛᱟᱲᱟᱢ ᱞᱟᱜᱟᱜ ᱜᱮᱭᱟ᱾ ᱠᱟᱛᱷᱟ ᱦᱟᱸᱜ ᱱᱚᱣᱟ ᱢᱮᱱᱚᱜᱚᱜ ᱠᱟᱱᱟ ᱡᱮ ᱚᱱᱠᱟ ᱱᱟᱦᱟᱜ ᱫᱟᱬᱟ ᱫᱟᱬᱟ ᱛᱮᱜᱮ ᱵᱟᱰᱟᱭ ᱟᱠᱟᱱ ᱢᱮᱱᱟᱜᱼᱟ᱾ ᱚᱞ ᱪᱤᱠᱤ ᱫᱚ ᱥᱠᱨᱤᱯᱴ ᱠᱟᱱᱟ, ᱚᱞ ᱪᱤᱠᱤ ᱨᱮᱭᱟᱜ ᱰᱤᱜᱽᱨᱤ ᱫᱚ ᱞᱟᱹᱠᱛᱤ ᱵᱟᱹᱱᱩᱜᱼᱟ᱾ ᱦᱟᱱᱟ ᱟᱢ ᱫᱚ ᱥᱟᱱᱛᱟᱞᱤ ᱵᱷᱟᱥᱟ ᱨᱮᱭᱟᱜ ᱰᱤᱜᱽᱨᱤ ᱦᱩᱭᱩᱜᱼᱟ, ᱥᱟᱱᱛᱟᱞᱤ ᱵᱷᱟᱥᱟᱛᱮ ᱥᱟᱱᱛᱟᱞᱤ ᱦᱟᱱᱟ ᱥᱟᱦᱤᱛᱛᱚ ᱪᱮᱛᱟᱱ ᱨᱮ ᱰᱤᱜᱽᱨᱤ ᱦᱩᱭᱩᱜᱼᱟ᱾ ᱚᱱᱟ ᱥᱠᱩᱞ, ᱠᱚᱞᱮᱡᱽ, ᱤᱭᱩᱱᱤᱵᱷᱟᱨᱥᱤᱴᱤ ᱦᱟᱱᱟ ᱯᱨᱟᱣᱫᱷᱟᱱ ᱢᱮᱱᱟᱜᱼᱟ᱾ ᱟᱫᱚ ᱯᱨᱟᱣᱫᱷᱟᱱ ᱞᱮᱠᱟᱛᱮ ᱟᱵᱚ ᱵᱟᱵᱚᱱ ᱠᱟᱹᱢᱤ ᱟᱠᱟᱫᱼᱟ ᱥᱮ ᱚᱱᱟ ᱵᱟᱵᱚᱱ ᱠᱟᱹᱢᱤ ᱟᱠᱟᱫ ᱛᱮ ᱚᱱᱟ ᱡᱟᱭᱜᱟ ᱨᱮ ᱵᱟᱵᱚᱱ ᱥᱮᱴᱮᱨ ᱟᱠᱟᱱᱟ᱾ ᱦᱮᱸ, ᱡᱟᱦᱟᱸ ᱡᱟᱦᱟᱸ ᱠᱚᱨᱮ ᱠᱚ ᱠᱟᱹᱢᱤ ᱟᱠᱟᱫᱼᱟ, ᱴᱷᱤᱠ ᱚᱱᱟ ᱡᱟᱭᱜᱟ ᱨᱮ ᱚᱱᱟ ᱯᱨᱟᱣᱫᱷᱟᱱ ᱛᱮᱠᱚ ᱞᱟᱦᱟᱣ ᱟᱠᱟᱱᱟ᱾ ᱱᱤᱛᱚᱜ ᱚᱱᱟᱛᱮ ᱡᱚᱛᱚ ᱡᱤᱱᱤᱥ ᱟᱠᱚ ᱠᱚ ᱦᱟᱹᱥᱤᱞᱮᱫᱼᱟ ᱠᱚ᱾ ᱦᱮᱸ, ᱪᱟᱹᱠᱨᱤ ᱦᱚᱸᱠᱚ ᱧᱟᱢᱮᱫ ᱜᱮᱭᱟ, ᱥᱠᱩᱞ ᱠᱚᱞᱮᱡᱽ ᱨᱮ ᱜᱤᱫᱽᱨᱟᱹ ᱦᱚᱸᱠᱚ ᱯᱟᱲᱦᱟᱜ ᱠᱟᱱ ᱜᱮᱭᱟ᱾ ᱦᱟᱱᱟ ᱟᱨ ᱡᱷᱟᱲᱠᱷᱚᱸᱰ ᱟᱵᱚ ᱫᱚ ᱱᱤᱛᱚᱜ ᱢᱚᱴᱟᱢᱩᱴᱤ ᱧᱮᱞ ᱞᱮᱠᱷᱟᱱ ᱫᱚ ᱦᱟᱱᱟ ᱯᱷᱟᱥᱴ ᱞᱮᱝᱜᱩᱭᱮᱡᱽ ᱞᱮᱠᱟᱛᱮ ᱥᱮ ᱢᱤᱫᱴᱮᱡ ᱥᱟᱵᱡᱮᱠᱴ ᱞᱮᱠᱟ ᱛᱮᱜᱮ ᱫᱟᱣ ᱠᱚ ᱧᱟᱢ ᱮᱫᱟ ᱠᱚ, ᱚᱱᱟ ᱦᱚᱸ ᱡᱟᱦᱟᱸ ᱠᱚᱨᱮ ᱪᱷᱤᱴ ᱯᱷᱩᱴ᱾ ᱦᱟᱱᱟ ᱢᱮᱱᱠᱷᱟᱱ ᱟᱨᱦᱚᱸ ᱡᱷᱟᱲᱠᱷᱚᱸᱰ ᱵᱟᱫ ᱠᱟᱛᱮ ᱦᱟᱱᱟ ᱩᱲᱤᱥᱥᱟ, ᱵᱮᱝᱜᱚᱞ, ᱟᱨᱦᱚᱸ ᱱᱚᱝᱠᱟᱱ ᱥᱴᱮᱴ ᱨᱮ ᱡᱟᱦᱟᱸ ᱵᱟᱹᱲᱛᱤ ᱢᱮᱱᱟᱜ ᱠᱚ ᱛᱟᱵᱚᱱᱟ, ᱠᱷᱟᱥ ᱠᱟᱛᱮ ᱵᱮᱝᱜᱚᱞ ᱧᱮᱞ ᱞᱮᱠᱷᱟᱱ ᱦᱟᱱᱟ ᱚᱱᱟ ᱫᱚ ᱥᱟᱱᱛᱟᱞᱤ ᱢᱤᱰᱤᱭᱟᱢ ᱛᱮ ᱦᱟᱱᱟ ᱢᱟᱱᱮ ᱞᱟᱛᱟᱨ ᱠᱷᱚᱱ ᱦᱟᱱᱟ ᱤᱭᱩᱱᱤᱵᱷᱟᱨᱥᱤᱴᱤ ᱫᱷᱟᱹᱨᱤᱡ᱾ ᱪᱮᱛᱟᱱ ᱫᱷᱟᱯ᱾ ᱦᱮᱸ, ᱪᱮᱛᱟᱱ ᱫᱷᱟᱹᱨᱤᱡ ᱦᱟᱱᱟ᱾ ᱟᱨ ᱠᱟᱛᱷᱟ ᱢᱮᱱᱚᱜᱚᱜ ᱠᱟᱱᱟ ᱱᱟᱦᱟᱜ ᱡᱮ ᱫᱚ ᱱᱚᱰᱮ ᱱᱟᱦᱟᱜ ᱡᱷᱟᱲᱠᱷᱚᱸᱰ ᱨᱮᱦᱚᱸ ᱱᱚᱝᱠᱟᱱᱟᱜ ᱤᱭᱟᱹ, ᱢᱟᱱᱮ ᱱᱤᱛᱚᱜ ᱱᱟᱦᱟᱜ ᱡᱟᱦᱟᱸ ᱚᱞ ᱪᱤᱠᱤ ᱞᱤᱯᱤ ᱡᱟᱦᱟᱸ ᱵᱚᱱ ᱢᱮᱱᱮᱫ ᱠᱟᱱᱟ, ᱚᱱᱟ ᱚᱞ ᱪᱤᱠᱤ ᱞᱤᱯᱤ ᱱᱟᱦᱟᱜ ᱱᱚᱰᱮ ᱚᱠᱟ ᱞᱮᱠᱟ ᱫᱟᱨᱟᱭ ᱛᱮ ᱱᱚᱰᱮ ᱵᱚᱱ ᱫᱚᱦᱚ ᱫᱟᱲᱮᱭᱟᱜᱼᱟ ᱡᱷᱟᱲᱠᱷᱚᱸᱰ ᱫᱤᱥᱚᱢ ᱨᱮ? ᱱᱤᱛᱚᱜ ᱵᱟᱰᱟᱭ ᱵᱟᱹᱱᱩᱜᱼᱟ ᱱᱟᱦᱟᱜ, ᱱᱚᱣᱟ ᱠᱚ ᱱᱟᱦᱟᱜ ᱠᱟᱹᱴᱤᱡ ᱠᱷᱟᱴᱚ ᱢᱟᱪᱷᱟᱛᱮ᱾ ᱢᱟᱱᱮ ᱫᱩᱞᱟᱹᱲ ᱛᱟᱦᱮᱸ ᱞᱮᱱᱠᱷᱟᱱ ᱜᱮ ᱦᱩᱭᱩᱜᱼᱟ, ᱟᱨ ᱫᱩᱞᱟᱹᱲ ᱵᱟᱹᱱᱩᱜ ᱠᱷᱟᱱ ᱫᱚ ᱦᱟᱱᱟ, ᱢᱟᱱᱮ ᱡᱟᱦᱟᱸ ᱞᱮᱠᱟ ᱦᱤᱱᱫᱤ ᱛᱮᱦᱚᱸ ᱠᱚ ᱢᱮᱱᱟ, ᱦᱟᱱᱟ ᱯᱭᱟᱨ ᱦᱩᱣᱟ, ᱦᱟᱱᱟ ᱛᱚ ᱯᱟᱨᱤ ᱠᱮᱭᱟ, ᱦᱟᱱᱟ ᱢᱟᱱᱮ ᱡᱟᱦᱟᱸ ᱴᱷᱮᱱ ᱜᱮ ᱢᱚᱱᱮ ᱞᱟᱜᱟᱣ ᱞᱮᱱᱠᱷᱟᱱ, ᱦᱟᱱᱟ ᱚᱱᱟ ᱦᱚᱸᱭ ᱥᱤᱵᱤᱞᱚᱜᱼᱟᱭ᱾ ᱦᱟᱱᱟ ᱚᱸᱰᱮ ᱫᱚ ᱨᱮᱸᱜᱮᱡ, ᱞᱟᱝᱲᱟ, ᱞᱩᱞᱦᱟᱹ ᱪᱮᱫ ᱦᱚᱸ ᱵᱟᱭ ᱪᱤᱱᱦᱟᱹᱣᱟ᱾ ᱟᱫᱚ ᱚᱱᱮ ᱚᱱᱠᱟ ᱪᱤᱠᱤ ᱥᱟᱶ ᱡᱟᱦᱟᱸᱭ ᱫᱩᱞᱟᱹᱲ ᱵᱟᱹᱱᱩᱜᱼᱟ, ᱩᱱᱤ ᱫᱚ ᱵᱟᱹᱲᱤᱡ ᱜᱮ ᱯᱟᱸᱡᱟᱭᱟ ᱟᱨ ᱵᱟᱹᱲᱤᱡᱟᱜ ᱜᱮ ᱧᱟᱢ ᱨᱮᱭᱟᱜ ᱮ ᱪᱮᱥᱴᱟᱭᱟ᱾ ᱦᱟᱱᱟ ᱟᱨ ᱡᱟᱦᱟᱸᱭ ᱫᱩᱞᱟᱹᱲ ᱛᱮ ᱵᱮᱥ ᱢᱚᱱᱮᱛᱮ ᱤᱭᱟᱹᱭᱟ, ᱩᱱᱤ ᱫᱚ ᱵᱮᱥᱟᱜ ᱜᱮ ᱯᱟᱸᱡᱟ ᱧᱟᱢᱟᱭ᱾ ᱦᱟᱱᱟ᱾ ᱟᱨ ᱠᱟᱛᱷᱟ ᱫᱚ ᱱᱟᱦᱟᱜ ᱥᱟᱹᱨᱤ ᱜᱮ, ᱡᱟᱦᱟᱸ ᱢᱤᱫᱴᱮᱡ ᱤᱭᱩᱴᱩᱵᱽ ᱫᱟᱨᱟᱭ ᱛᱮᱦᱚᱸ ᱵᱟᱰᱟᱭᱚᱜ ᱠᱟᱱ ᱛᱟᱦᱮᱸᱫ, ᱡᱟᱦᱟᱸ ᱢᱤᱫ ᱵᱟᱨ ᱡᱟᱦᱟᱸ ᱚᱱᱟ ᱨᱮᱭᱟᱜ ᱡᱤᱱᱤᱥ ᱡᱟᱦᱟᱸ ᱠᱚ ᱢᱮᱱᱮᱫ ᱛᱟᱦᱮᱱᱟ ᱡᱮ ᱱᱚᱝᱠᱟᱱᱟᱜ ᱨᱚᱲ ᱫᱚ ᱞᱟᱡᱟ ᱯᱟᱲᱟ ᱨᱚᱲ ᱠᱟᱱᱟ, ᱡᱟᱦᱟᱸ ᱫᱚ ᱱᱟᱦᱟᱜ ᱢᱤᱫᱴᱟᱝ ᱚᱱᱟ ᱨᱮᱠᱚ ᱵᱟᱪᱷᱟᱣ ᱛᱩᱫ ᱟᱠᱟᱫ ᱫᱚ ᱱᱟᱦᱟᱜ ᱚᱱᱟ ᱮᱲ ᱠᱟᱱᱟ ᱥᱮ ᱱᱟᱦᱟᱜ ᱪᱮᱫ ᱠᱟᱱᱟ, ᱠᱟᱹᱴᱤᱡ ᱚᱱᱟ ᱚᱠᱟ ᱞᱮᱠᱟ ᱨᱚᱲ ᱞᱮᱱᱠᱷᱟᱱ ᱚᱱᱟ ᱜᱟᱱᱚᱜᱼᱟ, ᱚᱱᱮ ᱚᱱᱟ ᱨᱮ ᱠᱟᱹᱴᱤᱡ ᱱᱟᱦᱟᱜ ᱱᱤᱛᱚᱜ ᱥᱳᱥᱟᱞ ᱢᱤᱰᱤᱭᱟ ᱫᱟᱨᱟᱭ ᱛᱮ ᱠᱟᱡᱟᱠ ᱨᱟᱠᱟᱵ ᱟᱠᱟᱱᱟ ᱱᱟᱦᱟᱜ, ᱠᱟᱹᱴᱤᱡ ᱱᱚᱣᱟ ᱢᱟᱥᱮ ᱯᱩᱥᱴᱟᱹᱣ ᱜᱚᱫ ᱠᱟᱜ ᱢᱮ᱾ ᱱᱚᱣᱟ ᱡᱟᱦᱟᱸ ᱩᱪᱪᱟᱨᱚᱱ ᱦᱮᱱᱟᱜ, ᱚᱱᱟ ᱱᱤᱭᱮ ᱫᱚ ᱩᱪᱪᱟᱨᱚᱱ ᱫᱚ ᱟᱢ ᱚᱱᱟ ᱚᱠᱟ ᱵᱷᱤᱭᱩ ᱛᱮᱢ ᱦᱟᱛᱟᱣ ᱮᱫᱟ, ᱦᱮᱱᱟᱜ, ᱚᱱᱟ ᱪᱮᱛᱟᱱ ᱨᱮᱦᱚᱸᱭ ᱰᱤᱯᱮᱱᱰᱟᱭ᱾ ᱦᱮᱱᱟᱜ, ᱟᱢ ᱢᱤᱫᱴᱮᱡ ᱡᱤᱱᱤᱥ ᱡᱩᱫᱤ ᱦᱮᱱᱟᱜ ᱫᱟᱨᱮ ᱜᱮ ᱠᱟᱱᱟ, ᱟᱢ ᱵᱷᱤᱭᱩ ᱡᱩᱫᱤ ᱫᱟᱨᱮ ᱵᱷᱟᱹᱜᱤ ᱢᱚᱱᱮᱛᱮᱢ ᱟᱯᱱᱟᱨ ᱮᱫᱟ, ᱢᱮᱱᱠᱷᱟᱱ ᱴᱷᱤᱠ ᱜᱮᱭᱟ᱾ ᱚᱱᱟ ᱫᱟᱨᱮ ᱡᱩᱫᱤ ᱟᱢ ᱚᱱᱟ ᱟᱢ ᱢᱚᱱᱮᱛᱮᱢ ᱢᱮᱱᱟ ᱡᱮ ᱚᱱᱟ ᱫᱚ ᱵᱟᱹᱲᱤᱡ ᱡᱤᱱᱤᱥ ᱠᱟᱱᱟ, ᱠᱷᱟᱱ ᱫᱚ ᱟᱢᱟᱜ ᱢᱚᱱᱮᱨᱮ ᱵᱟᱹᱲᱤᱡ ᱜᱮ ᱦᱤᱡᱩᱜᱼᱟ᱾ ᱮᱠᱟᱞ, ᱟᱨ ᱡᱟᱦᱟᱸ ᱫᱚ, ᱡᱟᱦᱟᱸ ᱞᱟᱹᱭ ᱠᱮᱫ ᱛᱟᱵᱚᱱᱟᱭ ᱫᱟᱱᱮᱥᱣᱚᱨ ᱜᱚᱢᱠᱮ, ᱥᱟᱹᱨᱤᱜᱮ ᱡᱟᱦᱟᱸ ᱵᱟᱹᱲᱤᱡ ᱮᱢ ᱢᱚᱱᱮᱭ ᱠᱷᱟᱡ ᱫᱚ ᱚᱱᱟ ᱫᱚ ᱵᱟᱹᱲᱤᱡ ᱜᱮᱭᱟ, ᱢᱚᱡᱟᱜ ᱡᱤᱱᱤᱥ ᱦᱚᱸ ᱡᱩᱫᱤ ᱵᱟᱹᱲᱤᱡ ᱢᱮᱱ ᱞᱮᱠᱷᱟᱱ ᱫᱚ ᱚᱱᱟ ᱫᱚ ᱵᱟᱹᱲᱤᱡ ᱜᱮᱭᱟ᱾ ᱟᱨ ᱟᱹᱰᱤ ᱟᱹᱰᱤ ᱥᱟᱨᱦᱟᱣ ᱟᱵᱮᱱ ST ᱡᱩᱢᱤᱫ ᱨᱮ ᱡᱟᱦᱟᱸ ᱥᱚᱢᱚᱭ ᱵᱮᱱ ᱮᱢ ᱠᱟᱜ, ᱟᱹᱰᱤ ᱟᱹᱰᱤ ᱥᱟᱨᱦᱟᱣ᱾ ᱦᱮᱸ, ᱡᱚᱦᱟᱨ᱾